ᱡᱟᱝ ᱵᱟᱦᱟ ᱵᱟᱨᱱᱤ ᱵᱚᱸᱜᱟ ᱵᱩᱨᱩ᱾ ᱟᱹᱫᱤᱵᱟᱹᱥᱤ ᱥᱟᱱᱛᱟᱲ ᱡᱟᱝ ᱵᱟᱦᱟ ᱵᱳᱦᱮᱞ ᱜᱷᱟᱴ, ᱛᱮᱞᱠᱩᱯᱤ ᱵᱟᱨᱱᱤ ᱯᱟᱛᱟ ᱟᱨ ᱢᱟᱹᱡᱷᱤ ᱵᱟᱵᱟ ᱦᱮᱞᱢᱮᱞ ᱞᱮᱛᱟᱲ ᱜᱮ 3 ᱢᱟᱦᱟ ᱵᱟᱝᱞᱟ 11, 12, 13 ᱪᱟᱹᱛ 1425, ᱤᱝᱨᱮᱡᱤ 26, 27, 28 ᱢᱟᱨᱪ 2019᱾ ᱴᱷᱟᱶ ᱥᱤᱠᱟᱹᱨ ᱫᱤᱥᱚᱢ, ᱯᱩᱨᱩᱞᱤᱭᱟᱹ ᱡᱮᱞᱟ ᱨᱮᱭᱟᱜ ᱥᱟᱹᱛᱩᱲᱤ ᱛᱷᱟᱱᱟ ᱥᱟᱢᱤᱞ ᱫᱮᱣᱞᱤ ᱟᱛᱳ, ᱯᱚᱥᱪᱤᱢ ᱱᱟᱠᱷᱟ ᱵᱮᱥᱨᱟ ᱜᱟᱰᱟ ᱫᱩᱞᱢᱤ, ᱫᱟᱢᱳᱫᱚᱨ ᱛᱳᱯᱳᱱᱟᱹᱭ ᱫᱚᱠᱠᱷᱤᱱ ᱟᱲᱤ, ᱛᱮᱞᱠᱩᱯᱤ ᱵᱟᱨᱱᱤ ᱥᱟᱱᱟᱢ ᱦᱚᱲ ᱜᱮᱵᱚᱱ ᱵᱟᱲᱟᱭᱟ ᱥᱟᱱᱛᱟᱲ ᱡᱟᱹᱛᱤᱭᱟᱜ ᱥᱤᱨᱚᱥᱛᱟ ᱞᱮᱠᱟᱛᱮ ᱡᱮᱞᱮᱧ ᱰᱟᱦᱟᱨ ᱨᱮᱭᱟᱜ ᱠᱟᱹᱢᱤ ᱦᱚᱨᱟ ᱫᱚ ᱛᱳᱯᱳᱱᱟᱹᱭ ᱛᱮᱞᱠᱩᱯᱤ ᱵᱟᱨᱱᱤ ᱜᱷᱟᱴ ᱨᱮ ᱡᱟᱝ ᱵᱟᱦᱟ ᱵᱚᱦᱮᱞ ᱠᱟ᱾ ᱛᱮᱞᱠᱩᱯᱤ ᱵᱟᱨᱱᱤ ᱜᱷᱟᱴ ᱫᱚ ᱵᱚᱸᱜᱟ ᱛᱟᱞᱟ ᱟᱠᱟᱱ ᱦᱚᱲ ᱠᱚᱣᱟᱜ ᱪᱟᱹᱣᱨᱤᱭᱟ ᱢᱮᱞᱟ ᱠᱟᱱᱟ᱾ ᱚᱱᱟ ᱜᱷᱟᱴ ᱨᱮ ᱡᱟᱝ ᱵᱟᱦᱟ ᱵᱚᱦᱮᱞ ᱛᱟᱞᱟᱛᱮ ᱜᱚᱡ ᱦᱚᱲᱟᱜ ᱥᱟᱨᱮᱡ ᱢᱮᱫ ᱠᱚ ᱯᱩᱨᱪᱩᱱ ᱠᱟᱜ ᱟᱨ ᱵᱚᱱ ᱥᱟᱛᱮ ᱩᱢᱩᱞ ᱠᱚᱣᱟ᱾ ᱦᱟᱯᱲᱟᱢ ᱠᱚᱠᱚ ᱞᱟᱹᱭ ᱟᱠᱟᱫᱟ, ᱛᱮᱞᱠᱩᱯᱤ ᱵᱟᱨᱱᱤ ᱯᱟᱛᱟ ᱫᱚ ᱨᱩᱯ ᱧᱮᱯᱮᱞ ᱯᱟᱛᱟ, ᱢᱟᱹᱱᱢᱤ ᱥᱟᱶᱛᱮ ᱵᱚᱸᱜᱟ ᱛᱟᱞᱟ ᱟᱠᱟᱱ ᱦᱚᱲ ᱠᱚᱣᱟᱜ ᱧᱮᱯᱮᱞ᱾ ᱠᱟᱛᱷᱟ ᱨᱮᱠᱚ ᱢᱮᱱᱟᱜᱼᱟ, ᱵᱟᱨᱚᱭ ᱵᱟᱨᱱᱤ, ᱢᱟᱱᱮ ᱪᱟᱹᱛ ᱨᱮᱭᱟᱜ 12 ᱫᱤᱱ ᱦᱤᱞᱳᱜ ᱵᱚᱸᱜᱟ ᱛᱟᱞᱟ ᱟᱠᱟᱱ ᱦᱚᱲ ᱥᱮ ᱵᱚᱸᱜᱟ ᱵᱩᱨᱩ ᱠᱚ ᱛᱮᱞᱠᱩᱯᱤ ᱵᱟᱨᱱᱤ ᱜᱷᱟᱴ ᱨᱮ ᱛᱟᱺᱜᱤ ᱛᱟᱲᱟᱜ ᱠᱚ ᱛᱟᱦᱮᱱᱟ, ᱟᱠᱚᱨᱮᱱ ᱯᱚᱝ ᱯᱚᱝᱲᱟᱣᱟᱜ ᱛᱤᱛᱮ ᱵᱚᱸᱜᱟ ᱵᱩᱨᱩ ᱦᱤᱨᱤᱡ᱾ ᱛᱮᱞᱠᱩᱯᱤ ᱵᱟᱨᱱᱤ ᱜᱷᱟᱴ ᱮᱢ ᱥᱮᱴᱮᱨ ᱞᱮᱱᱠᱷᱟᱱ᱾ ᱢᱟ ᱛᱚᱵᱮ ᱱᱮᱥ ᱦᱚᱸ ᱫᱟᱨᱟᱭ ᱠᱟᱱ ᱵᱟᱝᱞᱟ 11, 12 ᱟᱨ 13 ᱪᱟᱹᱛ 1425, ᱤᱝᱨᱮᱡᱤ 26, 27, 28 ᱢᱟᱨᱪ 2019, ᱨᱩᱯ ᱧᱮᱯᱮᱞ ᱛᱮᱞᱠᱩᱯᱤ ᱵᱟᱨᱱᱤ ᱜᱷᱟᱴ ᱨᱮ ᱦᱮᱡ ᱠᱟᱛᱮ ᱟᱯᱱᱟᱨ ᱨᱮᱱ ᱵᱚᱸᱜᱟ ᱛᱟᱞᱟ ᱟᱠᱟᱱ ᱦᱚᱲ ᱧᱩᱛᱩᱢ ᱛᱮ ᱵᱚᱸᱜᱟ ᱵᱩᱨᱩ ᱞᱟᱹᱜᱤᱫ ᱱᱮᱦᱚᱨ ᱦᱩᱭᱩᱜ ᱠᱟᱱᱟ᱾ ᱡᱚᱦᱟᱨ ᱥᱟᱞᱟᱜ, ᱢᱚᱝᱜᱚᱞ ᱢᱩᱨᱢᱩ, ᱯᱟᱨᱥᱮᱛ, ᱫᱮᱵᱩ ᱦᱮᱢᱵᱨᱚᱢ, ᱥᱩᱛᱨᱮᱛ, ᱵᱮᱞ ᱴᱩᱰᱩ, ᱢᱟᱲᱛᱮ ᱥᱩᱛᱨᱮᱛ᱾ ᱠᱟᱹᱢᱤ ᱦᱚᱨᱟ ᱠᱚ: 11 ᱪᱟᱹᱛ 26/3/2019, ᱧᱩᱦᱩᱢ ᱵᱮᱲᱟ ᱵᱚᱸᱜᱟ ᱵᱩᱨᱩ, ᱩᱢ ᱯᱷᱟᱨᱪᱟ ᱟᱨ ᱡᱟᱜᱟᱣ᱾ 12 ᱪᱟᱹᱛ 27/3/2019, ᱥᱮᱛᱟᱜ 10 ᱵᱟᱡᱟᱜ ᱥᱟᱱᱛᱟᱲ ᱥᱟᱶᱛᱟ ᱨᱮ ᱛᱮᱞᱠᱩᱯᱤ ᱵᱟᱨᱱᱤ ᱤᱫᱤ ᱠᱟᱛᱮ ᱥᱮᱢᱤᱱᱟᱨ᱾ ᱧᱤᱫᱟᱹ 8 ᱵᱟᱡᱟᱜ ᱜᱚᱡ ᱠᱟᱨᱟᱢ ᱵᱤᱱᱛᱤ᱾ 13 ᱪᱟᱹᱛ 28/3/2019 ᱥᱮᱛᱟᱜ 6 ᱵᱟᱡᱟᱜ ᱠᱟᱨᱟᱢ ᱜᱚᱸᱥᱟᱭ ᱵᱤᱫᱟᱹᱭ ᱟᱨ ᱥᱮᱛᱟᱜ 11 ᱵᱟᱡᱟᱜ ᱞᱟᱠᱪᱟᱨ ᱟᱠᱷᱲᱟ᱾ ᱥᱤᱸᱜᱟᱹᱲ ᱵᱮᱲᱟ ᱥᱤᱠᱟᱹᱨ ᱫᱤᱥᱚᱢ ᱨᱮᱭᱟᱜ ᱟᱠᱷᱲᱟ ᱞᱚᱴᱚᱢ, ᱥᱟᱱᱟᱢ ᱠᱚ ᱟᱛᱮᱫ ᱮᱱᱮᱡ ᱥᱮᱨᱮᱧ᱾ ᱵᱟᱰᱟᱭ ᱛᱮᱱᱟᱜ: ᱵᱚᱸᱜᱟ ᱵᱩᱨᱩ ᱥᱟᱢᱟᱱ, ᱜᱩᱲ ᱯᱤᱴᱷᱟᱹ, ᱛᱟᱵᱮᱱ, ᱠᱷᱟᱹᱡᱟᱹᱲᱤ, ᱥᱟᱨᱡᱚᱢ ᱥᱟᱠᱟᱢ, ᱥᱟᱨᱡᱚᱢ ᱫᱟᱹᱛᱟᱹᱱᱤ᱾ ᱟᱨ ᱵᱟᱦᱟ ᱟᱨ ᱰᱟᱦᱟᱨ ᱮᱱᱮᱡ ᱥᱮᱨᱮᱧ ᱫᱚ ᱢᱟᱱᱟ ᱜᱮᱭᱟ᱾